ᱵᱟᱹᱦᱩ ᱵᱚᱸᱜᱟ ᱧᱮᱞ ᱥᱮᱱᱚᱜ ᱥᱟᱱᱟ ᱟᱠᱟᱫᱮᱭᱟ, ᱟᱞᱚᱢ ᱵᱟᱨᱚᱱᱮᱭᱟ᱾ ᱚᱱᱟ ᱢᱮᱱᱛᱮ ᱪᱤᱞᱤ ᱥᱟᱬ ᱠᱚ ᱥᱟᱶ ᱥᱮᱱᱚᱜ ᱨᱮᱦᱚᱸ ᱠᱚᱭᱚᱜ ᱜᱚᱫ ᱠᱟᱭᱟ, ᱵᱟᱹᱦᱩ ᱠᱩᱲᱤ ᱠᱟᱱᱟ, ᱮᱴᱟᱜ ᱦᱚᱲ ᱥᱟᱶ ᱥᱮᱱ ᱦᱚᱪᱚ ᱜᱚᱫ ᱟᱭᱟ᱾ ᱟᱭᱳ ᱵᱟᱵᱟ ᱚᱲᱟᱜ ᱨᱮᱫᱚ ᱡᱟᱦᱟᱸᱭᱮᱱ ᱜᱮ, ᱱᱚᱰᱮ ᱦᱚᱸ ᱟᱡᱟᱜ ᱢᱚᱱ ᱠᱩᱥᱤ ᱜᱮ᱾ ᱪᱮᱫᱟᱜ ᱵᱟᱝᱟ? ᱚᱱᱟ ᱢᱮᱱᱛᱮ ᱦᱚᱯᱚᱱ ᱢᱮ ᱴᱷᱮᱱᱤᱧ ᱡᱟᱶᱟᱭ ᱜᱚᱫ ᱟᱠᱟᱱᱟ ᱢᱮᱱᱛᱮ ᱩᱱᱤᱭᱟᱜ ᱚᱰᱟᱨ ᱟᱛᱮᱱ ᱠᱟᱜ ᱦᱩᱭᱟᱹᱧᱟ? ᱟᱹᱵᱤᱱ ᱵᱤᱱ ᱠᱤᱢᱤᱱ ᱜᱚᱫ ᱟᱠᱟᱫᱤᱧᱟ ᱢᱮᱱᱛᱮ ᱟᱹᱵᱤᱱᱟᱜ ᱯᱟᱨᱢᱤᱥᱚᱱ ᱦᱟᱛᱟᱣ ᱦᱩᱭᱟᱹᱧᱟ? ᱤᱧ ᱫᱚ ᱱᱚᱣᱟ ᱚᱲᱟᱜ ᱨᱤᱱᱤᱡ ᱠᱤᱢᱤᱱ ᱥᱮ ᱠᱟᱹᱲᱢᱤ ᱠᱟᱹᱱᱟᱹᱧ? ᱤᱧ ᱦᱚᱸ ᱚᱱᱟᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱫᱚ ᱪᱤᱞᱤ ᱠᱟᱱᱟ ᱵᱤᱱ? ᱛᱚᱵᱮ ᱡᱟᱦᱟᱱᱤᱡ ᱜᱮᱵᱤᱱ ᱦᱩᱭᱮᱱ, ᱟᱹᱵᱤᱱ ᱫᱚ ᱱᱤᱛᱚᱜ ᱥᱟᱨᱮ ᱥᱟᱨ ᱦᱟᱱᱦᱟᱨ ᱦᱟᱱᱦᱟᱨ ᱛᱟᱞᱟ ᱨᱤᱱᱤᱡ ᱠᱤᱢᱤᱱ ᱠᱟᱱᱟ ᱵᱤᱱ᱾ ᱦᱚᱲ ᱪᱮᱛᱟᱱ ᱦᱚᱲ ᱠᱟᱱᱟ ᱵᱤᱱ, ᱰᱟᱺᱜᱩᱣᱟᱹ ᱪᱷᱩᱲᱤ ᱨᱟᱺᱰᱤ ᱢᱩᱢᱤ ᱵᱟᱝ ᱠᱟᱱᱟ᱾ ᱟᱹᱵᱤᱱ ᱫᱚ ᱱᱤᱛᱚᱜ ᱵᱟᱹᱦᱩ ᱠᱩᱲᱤ, ᱱᱚᱣᱟ ᱠᱟᱛᱷᱟ ᱥᱟᱨᱟ ᱜᱷᱟᱹᱲᱤᱡ ᱴᱷᱤᱠᱟᱹ ᱫᱚᱦᱚ ᱦᱩᱭ ᱟᱹᱵᱤᱱᱟ᱾ ᱚᱱᱟ ᱠᱚᱫᱚ ᱦᱤᱲᱤᱧ ᱢᱮ᱾ ᱚᱱᱟ ᱯᱤᱞᱪᱩ ᱦᱟᱲᱟᱢ ᱯᱤᱞᱪᱩ ᱵᱩᱰᱷᱤ ᱩᱢᱮᱨ ᱨᱮᱭᱟᱜ ᱠᱩᱲᱤ ᱠᱚ ᱡᱟᱢᱟᱱᱟ ᱠᱚᱫᱚ ᱩᱱᱠᱤᱱᱟᱜ ᱵᱷᱟᱸᱰᱟᱱ ᱞᱮᱴᱚ ᱨᱮᱠᱚ ᱡᱚᱢ ᱪᱟᱵᱟ ᱟᱠᱟᱫ᱾ ᱟᱨ ᱱᱤᱛᱚᱜᱟᱜ ᱡᱟᱢᱟᱱᱟ ᱚᱠᱟᱨᱮ ᱥᱮᱴᱮᱨ ᱟᱠᱟᱱᱟ, ᱚᱱᱟ ᱠᱚᱫᱚ ᱟᱯᱮ ᱞᱮᱠᱟᱱ ᱢᱩᱨᱩᱠᱷ ᱠᱚᱫᱚ ᱵᱟᱯᱮ ᱵᱩᱡᱷᱟᱹᱣ ᱠᱮᱭᱟ᱾ ᱟᱯᱮ ᱥᱟᱴ ᱢᱮ ᱚᱞ ᱯᱟᱲᱦᱟᱣ ᱠᱟᱛᱮ ᱱᱚᱝᱠᱟ ᱯᱮ ᱟᱹᱲᱭᱟᱹ ᱪᱟᱵᱟ ᱟᱠᱟᱱᱟ ᱫᱚ, ᱦᱮᱨᱮᱞ ᱦᱚᱸ ᱢᱟᱹᱭᱡᱩ ᱞᱮᱠᱟ ᱯᱮ ᱵᱷᱟᱹᱵᱤᱭᱮᱫ ᱠᱚᱣᱟ᱾ ᱵᱟᱨ ᱠᱟᱴᱟ ᱜᱟᱱ ᱯᱮ ᱚᱞ ᱜᱚᱫ ᱟᱠᱟᱫ ᱢᱮᱱᱛᱮ ᱫᱤᱥᱚᱢ ᱯᱮ ᱫᱤᱯᱤᱞ ᱟᱠᱟᱫ᱾ ᱳᱦᱳ, ᱟᱢ ᱫᱚ ᱛᱷᱤᱨᱚᱜ ᱢᱮᱥᱮ᱾ ᱛᱤᱞᱢᱤᱧ ᱞᱮᱠᱟᱱ ᱠᱟᱛᱷᱟ ᱜᱮᱢ ᱫᱤᱲᱢᱤ ᱞᱮᱠᱟᱭᱮᱜᱼᱟ᱾ ᱦᱳᱭ, ᱟᱢ ᱫᱚ ᱤᱧ ᱜᱮ ᱠᱚᱵᱚᱡᱤᱧ ᱢᱮ, ᱟᱨ ᱩᱱᱤ ᱫᱚ ᱟᱲᱟᱜ ᱠᱟᱭ ᱢᱮ᱾ ᱵᱟᱹᱦᱩ ᱠᱩᱲᱤ ᱠᱟᱱᱟ, ᱦᱟᱱᱦᱟᱨ ᱦᱚᱧᱦᱟᱨ ᱥᱟᱶ ᱮ ᱞᱟᱹᱲᱦᱟᱹᱭᱟ, ᱵᱷᱮᱞᱮᱢ ᱠᱩᱥᱤᱭᱟᱜ ᱠᱟᱱᱟ, ᱤᱧ ᱫᱚ ᱱᱟᱦᱟᱜ ᱤᱧ ᱧᱮᱞ ᱡᱚᱝᱟᱜ ᱠᱟᱱᱟ᱾ ᱪᱮᱫ ᱪᱮᱛᱟᱱ ᱟᱢᱟᱜ ᱢᱚᱱᱮ ᱨᱮ ᱢᱮᱱᱟᱜᱼᱟ, ᱟᱢ ᱜᱮᱢ ᱵᱟᱲᱟᱭᱟ᱾ ᱮᱛᱮ ᱵᱟᱹᱦᱩ, ᱦᱚᱞᱟ ᱪᱮᱛᱟ ᱦᱟᱱᱦᱟᱨ ᱢᱮ ᱢᱮᱛᱟᱫ ᱵᱤᱱᱟᱭ ᱵᱚᱸᱜᱟ ᱵᱩᱨᱩ ᱥᱚᱡᱚᱜ, ᱪᱮᱫᱟᱜ ᱟᱫᱚ ᱵᱟᱹᱵᱤᱱ ᱥᱚᱡᱽ ᱞᱮᱱᱟ? ᱤᱧ ᱫᱟᱲᱮ ᱛᱮᱫᱚ ᱚᱱᱟ ᱠᱚᱫᱚᱧ ᱚᱦᱚ ᱠᱮᱭᱟ᱾ ᱯᱷᱩᱲᱩᱜ ᱢᱮ, ᱯᱟᱛᱲᱟᱭ ᱢᱮ, ᱜᱮᱡ ᱢᱮ, ᱜᱩᱨᱤᱡ ᱢᱮ, ᱦᱚᱞᱚᱝ ᱢᱮ, ᱦᱟᱺᱰᱤ ᱢᱮ, ᱚᱱᱠᱟᱱ ᱰᱷᱟᱱ ᱰᱷᱟᱱ ᱥᱠᱩᱞ ᱠᱚᱨᱮ ᱫᱚ ᱤᱧ ᱫᱚ ᱵᱟᱹᱧ ᱯᱟᱲᱦᱟᱣ ᱟᱠᱟᱱᱟ᱾ ᱱᱚᱜᱼᱚᱭ ᱛᱚ ᱦᱟᱱᱦᱟᱨ ᱢᱮ ᱵᱩᱰᱷᱤ, ᱱᱚᱣᱟ ᱩᱢᱮᱨ ᱨᱮ ᱩᱯᱟᱹᱥ ᱠᱟᱛᱮ ᱛᱟᱦᱮᱱ ᱠᱟᱱᱛᱮ ᱡᱷᱚᱛᱚ ᱠᱟᱹᱢᱤ ᱛᱚᱨᱟᱣᱮᱫᱼᱟᱭ᱾ ᱟᱹᱵᱤᱱ ᱫᱚ ᱪᱮᱫᱟᱜ ᱵᱟᱹᱵᱤᱱ ᱫᱟᱲᱮᱭᱟᱜᱼᱟ? ᱚᱱᱟ ᱠᱚᱫᱚ ᱵᱩᱰᱷᱤ ᱮᱨᱟᱜ ᱠᱟᱹᱢᱤ ᱠᱟᱱᱟ, ᱵᱟᱹᱦᱩ ᱠᱩᱲᱤ ᱠᱚᱣᱟᱜ ᱫᱚ ᱵᱟᱝ᱾ ᱤᱧ ᱫᱚ ᱪᱮᱫ ᱩᱯᱟᱹᱥ ᱛᱮ ᱫᱚᱦᱚ ᱠᱟᱛᱮ ᱠᱷᱟᱹᱴᱩᱣᱟᱹ ᱯᱮ ᱟᱹᱜᱩ ᱟᱠᱟᱫᱤᱧᱟ? ᱢᱟ ᱟᱸᱡᱚᱢ ᱢᱮ᱾ ᱛᱷᱤᱨᱩᱜ ᱢᱮ ᱟᱢ ᱫᱚ᱾ ᱵᱟᱹᱦᱩ, ᱟᱹᱞᱤᱧ ᱢᱮᱱᱟᱜ ᱞᱤᱧ ᱨᱮ ᱵᱚᱸᱜᱟ ᱵᱩᱨᱩ ᱠᱚᱞᱤᱧ ᱞᱟᱹᱭ ᱦᱚᱴᱚ ᱟᱯᱮᱭᱟ᱾ ᱟᱹᱞᱤᱧ ᱵᱟᱝ ᱦᱤᱞᱳᱜ ᱫᱚ ᱚᱠᱚᱭᱮ ᱞᱟᱹᱭ ᱟᱯᱮᱭᱟ? ᱮᱴᱟᱜ ᱦᱚᱲ ᱠᱚᱫᱚ ᱠᱚ ᱞᱟᱹᱞᱟᱹᱭ ᱛᱮᱭᱚ᱾ ᱤᱧ ᱫᱚ ᱞᱟᱹᱭ ᱦᱚᱪᱚ ᱵᱟᱹᱧ ᱠᱷᱚᱡᱚᱜ ᱠᱟᱱᱟ, ᱥᱮ ᱥᱤᱠᱷᱟᱹ ᱯᱟᱲᱦᱟᱣ ᱦᱚᱪᱚ ᱵᱟᱹᱧ ᱠᱷᱚᱡᱚᱜ ᱠᱟᱱᱟ᱾ ᱚᱱᱟ ᱰᱷᱟᱱ ᱰᱷᱟᱱ ᱥᱮᱭᱟ ᱦᱟᱺᱰᱤ ᱛᱚᱜᱚᱡ ᱵᱚᱸᱜᱟ ᱵᱩᱨᱩ ᱤᱧ ᱫᱟᱨᱟᱭ ᱛᱮᱫᱚ ᱥᱮᱵᱟ ᱫᱮᱵᱟ ᱫᱚ ᱵᱟᱝ ᱜᱟᱱᱚᱜᱼᱟ᱾ ᱜᱩᱲ ᱛᱟᱵᱮᱱ ᱩᱠᱷᱲᱟᱹ ᱢᱤᱴᱷᱟᱹᱭ ᱠᱚ ᱛᱚᱜᱚᱡ ᱠᱷᱟᱱ ᱵᱩᱜᱤ ᱠᱟᱛᱷᱟ, ᱟᱨ ᱵᱟᱝᱠᱷᱟᱱ ᱤᱧ ᱩᱠᱷᱲᱟᱹ ᱟᱠᱚ ᱠᱟᱱ ᱜᱮ᱾ ᱡᱟᱹᱥᱛᱤ ᱠᱚ ᱡᱟᱹᱨᱤ ᱠᱟᱜ ᱢᱮᱱᱠᱷᱟᱱ ᱟᱹᱵᱤᱱᱟᱜ ᱡᱟᱝ ᱵᱟᱦᱟ ᱥᱟᱶᱛᱮ ᱩᱱᱠᱩ ᱦᱟᱺᱰᱤ ᱧᱩ ᱵᱚᱸᱜᱟ ᱵᱩᱨᱩ ᱦᱚᱸ ᱜᱟᱝ ᱱᱟᱹᱭ ᱨᱮ ᱟᱹᱛᱩ ᱜᱤᱰᱤ ᱠᱟᱠᱚᱣᱟ᱾ ᱵᱟᱹᱦᱩ! ᱟᱹᱵᱤᱱ ᱦᱟᱲᱟᱢ ᱵᱩᱰᱷᱤ ᱵᱟᱱᱟ ᱦᱚᱲᱤᱧ ᱞᱟᱹᱭ ᱠᱟᱜ ᱵᱤᱱᱟ ᱥᱮ, ᱤᱧ ᱵᱟᱹᱦᱩ ᱢᱮᱱᱛᱮ ᱟᱞᱚᱵᱤᱱ ᱦᱚᱦᱚᱣᱟᱹᱧᱟ᱾ ᱤᱧᱟᱹᱜ ᱧᱩᱛᱩᱢ ᱫᱚ ᱪᱮᱫ? ᱵᱟᱹᱵᱤᱱ ᱧᱩᱢ ᱛᱮ? ᱧᱩᱛᱩᱢ ᱧᱩᱢ ᱟᱛᱮ ᱦᱚᱦᱚ ᱫᱚ ᱟᱨ ᱜᱮᱵᱤᱱ ᱵᱩᱡᱷᱟᱹᱣᱮᱜᱼᱟ? ᱢᱟᱨᱮ ᱡᱩᱜᱽ ᱨᱤᱱ ᱥᱮᱫᱟᱭ ᱦᱚᱲ ᱛᱚ, ᱱᱮᱛᱟᱨ ᱠᱷᱚᱱ ᱫᱚ ᱟᱹᱵᱤᱱᱟᱜ ᱠᱟᱛᱷᱟ ᱵᱟᱛᱟᱣ ᱠᱟᱛᱮ ᱪᱚᱲᱟᱣ ᱞᱤᱧ ᱨᱤᱠᱟᱹᱭᱟ᱾ ᱦᱚᱯᱚᱱ ᱵᱟ, ᱦᱚᱯᱚᱱ ᱵᱟ, ᱱᱟᱜᱼᱟᱭ ᱪᱟ ᱥᱤᱜᱟᱨᱮᱴ᱾ ᱥᱮᱛᱟᱜ ᱠᱷᱚᱱᱟᱜ ᱛᱤᱠᱤᱱ ᱛᱮᱜᱮ ᱛᱤᱱᱟᱹᱜ ᱪᱟ ᱥᱤᱜᱟᱨᱮᱴ ᱮᱢ ᱧᱩ ᱠᱮᱜᱼᱟ, ᱦᱮᱸ? ᱦᱚᱧᱦᱟᱨ ᱦᱟᱲᱟᱢ ᱛᱤᱱ ᱫᱷᱟᱣ ᱪᱟ ᱥᱤᱜᱟᱨᱮᱴ ᱮ ᱧᱩ ᱠᱮᱜᱼᱟ, ᱚᱱᱟ ᱨᱮᱱᱟᱜ ᱦᱤᱥᱟᱹᱵ ᱟᱹᱵᱤᱱ ᱵᱤᱱ ᱠᱚᱠᱚᱭ ᱠᱟᱱᱟ? ᱦᱳᱭ, ᱤᱧᱤᱧ ᱠᱚᱠᱚᱭ ᱠᱟᱱᱟ᱾ ᱛᱤᱱᱟᱹᱜ ᱠᱟᱯ ᱪᱟ ᱟᱨ ᱛᱤᱱᱟᱹᱜ ᱜᱚᱴᱟᱝ ᱥᱤᱜᱟᱨᱮᱴ ᱧᱩ ᱠᱟᱜᱼᱟᱭ? ᱛᱤᱱᱟᱹᱜ ᱦᱩᱭᱩᱜᱼᱟ? 10-12 ᱠᱟᱯ ᱪᱟ ᱟᱨ ᱥᱤᱜᱟᱨᱮᱴ ᱦᱚᱸ ᱤᱱᱟᱹᱜ ᱜᱟᱱ ᱜᱮ ᱦᱩᱭᱩᱜᱼᱟ ᱡᱟᱹᱱᱤᱡ᱾ ᱥᱮᱛᱟᱜ ᱠᱷᱚᱱᱟᱜ ᱛᱤᱠᱤᱱ ᱛᱮᱜᱮ 10-12 ᱠᱟᱯ ᱪᱟ ᱟᱨ 10-12 ᱜᱚᱴᱟᱝ ᱥᱤᱜᱟᱨᱮᱴ᱾ ᱟᱢ ᱫᱚ ᱢᱟᱹᱱᱢᱤ ᱥᱮ ᱫᱟᱹᱱᱢᱤ? ᱵᱟᱹᱦᱩ, ᱦᱚᱯᱚᱱ ᱵᱟ ᱫᱚ ᱱᱚᱝᱠᱟ ᱪᱮᱫᱟᱜ ᱢᱮᱛᱟᱭ ᱠᱟᱱᱟ? ᱪᱟ ᱥᱤᱜᱟᱨᱮᱴ ᱧᱩ ᱫᱚ ᱱᱮᱛᱟᱨ ᱠᱷᱚᱱᱮ ᱯᱟᱹᱨᱠᱟᱹᱣ ᱠᱟᱱᱛᱮ? ᱦᱟᱱᱮ ᱛᱤᱥ ᱥᱮᱫᱟᱭ ᱠᱷᱚᱱᱮ ᱧᱩ ᱯᱟᱹᱨᱠᱟᱹᱣ ᱠᱟᱱᱟ᱾ Shut up! ᱟᱢ ᱫᱚ ᱱᱚᱣᱟ ᱚᱲᱟᱜ ᱨᱤᱱᱤᱡ ᱜᱩᱛᱤ ᱠᱟᱱᱟᱢ ᱟᱨ ᱤᱧ ᱫᱚ ᱱᱚᱣᱟ ᱚᱲᱟᱜ ᱨᱤᱱᱤᱡ ᱠᱤᱢᱤᱱ ᱠᱟᱹᱱᱟᱹᱧ ᱢᱮᱱᱛᱮ ᱴᱷᱤᱠᱟᱹ ᱠᱟᱜ ᱢᱮ᱾ ᱤᱧ ᱥᱟᱢᱟᱝ ᱨᱮ ᱛᱤᱸᱜᱩ ᱠᱟᱛᱮ ᱡᱩᱫᱤ ᱢᱩᱦᱮ ᱢᱩᱦᱮᱢ ᱡᱚᱵᱟᱵ ᱨᱚᱲᱟ, ᱢᱮᱱᱠᱷᱟᱱ ᱪᱟᱹᱣᱦᱟᱹᱲᱤ ᱠᱷᱚᱱᱟᱜ ᱫᱟᱞ ᱵᱮᱸᱰ ᱩᱛᱟᱹᱨ ᱛᱟᱢᱟ᱾ ᱵᱟᱹᱦᱩ, ᱱᱟᱨᱟ ᱱᱚᱝᱠᱟ ᱡᱟᱦᱟᱸ ᱢᱮᱱ ᱛᱟᱢ ᱨᱚᱲ ᱠᱟᱱᱟ ᱪᱮᱫᱟᱜ? ᱚ ᱦᱚ ᱦᱚ ᱨᱮ, ᱜᱩᱛᱤ ᱞᱟᱹᱜᱤᱫ ᱟᱹᱰᱤ ᱫᱟᱭᱟ ᱛᱟ᱾ ᱟᱸᱡᱚᱢ ᱢᱮ, ᱛᱮᱦᱮᱧ ᱠᱷᱚᱱᱟᱜ ᱪᱟ ᱥᱤᱜᱟᱨᱮᱴ ᱧᱩ ᱠᱚᱢ ᱢᱮ᱾ ᱮ ᱱᱟᱨᱟᱱ, ᱱᱮᱛᱟᱨ ᱠᱷᱚᱱ ᱫᱚ ᱥᱮᱛᱟᱜ ᱢᱤᱫ ᱠᱟᱯ ᱟᱨ ᱟᱹᱭᱩᱵ ᱢᱤᱫ ᱠᱟᱯ, ᱵᱟᱨ ᱵᱮᱲᱟ ᱵᱟᱨ ᱠᱟᱯ᱾ ᱵᱟᱥ, ᱡᱟᱹᱥᱛᱤᱢ ᱯᱚᱠᱷᱟᱣ ᱠᱟᱛᱮ ᱨᱮᱜᱮ ᱟᱢᱟᱜ ᱫᱟᱹᱦᱱᱟᱹ ᱦᱩᱲᱩ ᱠᱷᱚᱱᱟᱜ ᱤᱧ ᱜᱮᱫ ᱫᱚᱦᱚᱭᱟ᱾ ᱵᱟᱹᱦᱩ, ᱩᱱᱟᱹᱜ ᱥᱮᱫᱟᱭ ᱨᱮᱭᱟᱜ ᱢᱟᱨᱮ ᱯᱟᱹᱨᱠᱟᱹᱣ ᱱᱩᱱᱟᱹᱜ ᱞᱚᱜᱚᱱ ᱫᱚᱞᱤᱧ ᱵᱟᱹᱜᱤ ᱫᱟᱲᱮᱭᱟᱜ ᱠᱟᱱᱛᱮ, ᱚᱱᱟᱛᱮ ᱠᱚᱢ ᱠᱚᱢ ᱛᱮ ᱵᱟᱹᱜᱤ ᱤᱫᱤ ᱞᱟᱹᱜᱤᱫ ᱞᱤᱧ ᱨᱤᱠᱟᱹᱭᱟ᱾ ᱛᱟᱦᱮᱱᱚᱜ, ᱚᱱᱟ ᱱᱮᱦᱚᱨ ᱡᱚᱦᱟᱨ ᱫᱚ ᱤᱧ ᱴᱷᱮᱱ ᱫᱚ ᱵᱟᱝ ᱴᱤᱠᱟᱹᱜᱼᱟ᱾ ᱤᱧ ᱚᱠᱟᱧ ᱢᱮᱱᱟ, ᱱᱚᱣᱟ ᱚᱲᱟᱜ ᱨᱮ ᱚᱱᱟ ᱦᱩᱭᱩᱜᱼᱟ᱾ ᱫᱮᱥᱮ ᱚᱱᱟ ᱪᱟ ᱠᱟᱯ᱾ ᱵᱟᱹᱦᱩ, ᱢᱤᱫ ᱦᱚᱲᱮ ᱟᱨᱡᱟᱣ ᱟᱹᱜᱩᱭᱟ, ᱵᱚᱝᱥᱚ ᱥᱟᱨᱟ ᱫᱩᱲᱩᱵ ᱫᱩᱲᱩᱵ ᱠᱚ ᱛᱚᱜᱚᱡᱟ᱾ ᱚᱱᱟ ᱢᱟᱦᱟ ᱨᱮ 100 ᱫᱷᱟᱣ ᱪᱟ, ᱢᱚᱬᱮ ᱛᱩᱨᱩᱭ ᱯᱮᱠᱮᱴ ᱥᱤᱜᱟᱨᱮᱴ᱾ ᱮ ᱱᱟᱨᱟᱱ, ᱱᱚᱰᱮ ᱪᱮᱫ ᱮᱢ ᱛᱤᱸᱜᱩ ᱟᱠᱟᱱᱟ? ᱥᱮᱱᱚᱜ ᱛᱮ ᱤᱧᱟᱹᱜ ᱰᱨᱮᱥ ᱟᱭᱨᱚᱱ ᱜᱚᱫ ᱠᱟᱜ ᱢᱮ᱾ ᱫᱷᱤᱱᱟᱹᱝ ᱟᱹᱭᱩᱵ ᱵᱚᱸᱜᱟ ᱧᱮᱞ ᱥᱮᱱ ᱠᱟᱛᱮ ᱱᱟᱭᱤᱴ ᱥᱳ ᱥᱤᱱᱮᱢᱟᱧ ᱧᱮᱞ ᱛᱟᱨᱟᱭᱟ᱾ ᱤᱧ ᱪᱮᱫ ᱤᱧ ᱢᱮᱱᱮᱫ ᱛᱟᱦᱮᱸ ᱫᱚ? ᱪᱮᱫ ᱮᱢ ᱢᱮᱱᱮᱫ ᱛᱟᱦᱮᱸᱫ? ᱟᱢ ᱥᱟᱞᱟᱜ ᱫᱚ ᱚᱠᱚᱭ ᱨᱚᱯᱚᱲ ᱠᱟᱱᱟ? ᱤᱧ ᱢᱟ ᱦᱚᱯᱚᱱ ᱟᱭᱳᱧ ᱢᱮᱛᱟᱭ ᱠᱟᱱ ᱛᱟᱦᱮᱸᱫ᱾ ᱦᱚᱯᱚᱱ ᱟᱭᱳ, ᱵᱟᱡᱟᱨ ᱠᱷᱚᱱ ᱢᱤᱫᱴᱟᱝ ᱥᱤᱸᱫᱩᱨ ᱰᱤᱵᱟᱹ ᱟᱹᱜᱩ ᱞᱟᱹᱜᱤᱫ ᱯᱚᱭᱥᱟᱭ ᱮᱢᱟᱫᱤᱧ ᱛᱟᱦᱮᱸᱫ, ᱮᱢᱚᱜ ᱤᱧ ᱦᱤᱲᱤᱧ ᱞᱮᱜᱼᱟ᱾ ᱱᱚᱜᱼᱚᱭ᱾ ᱥᱤᱸᱫᱩᱨ ᱰᱤᱵᱟᱹ? ᱟᱨᱦᱚᱸ ᱱᱚᱰᱮ ᱪᱮᱫ ᱮᱢ ᱛᱤᱸᱜᱩ ᱠᱟᱱ ᱜᱮᱭᱟ? ᱥᱮᱱ ᱞᱮᱱᱟᱢ, ᱚᱰᱚᱠ ᱪᱟᱞᱟᱣ ᱜᱚᱫ ᱮᱢ ᱞᱚᱜᱚᱱ᱾ ᱚᱰᱚᱠᱚᱜ ᱢᱮ᱾ ᱵᱟᱹᱦᱩ, ᱠᱟᱛᱷᱟ ᱠᱟᱛᱷᱟ ᱛᱮᱵᱚ ᱨᱚᱯᱚᱲ ᱫᱟᱯᱨᱟᱢᱮᱱ ᱨᱮᱦᱚᱸ, ᱤᱧ ᱫᱚ ᱟᱹᱵᱤᱱᱤᱡ ᱦᱟᱱᱦᱟᱨ ᱢᱮ, ᱟᱭᱳ ᱥᱚᱢᱟᱱ ᱦᱚᱲ ᱠᱟᱹᱱᱟᱹᱧ᱾ ᱢᱤᱫᱴᱟᱝ ᱠᱟᱛᱷᱟᱧ ᱢᱮᱛᱟ ᱵᱤᱱᱟ, ᱫᱚᱦᱚᱭᱟᱵᱤᱱ? ᱪᱮᱫ? ᱦᱚᱯᱚᱱᱤᱧ ᱛᱮᱦᱮᱧ ᱪᱟᱹᱠᱨᱤ ᱠᱷᱚᱱᱮ ᱦᱤᱡᱩᱜᱼᱟ, ᱱᱚᱣᱟ ᱵᱷᱮᱥ ᱛᱮ ᱧᱮᱞ ᱵᱤᱱ ᱠᱷᱟᱱ ᱪᱮᱫ ᱮ ᱵᱷᱟᱹᱵᱤ ᱡᱚᱝᱟ ᱞᱟᱹᱭ ᱵᱤᱱ ᱥᱮ? ᱥᱟᱹᱲᱤ ᱵᱟᱝᱠᱷᱟᱱ ᱵᱟᱹᱵᱤᱱ ᱵᱟᱸᱫᱮ ᱞᱮᱭᱟ, ᱥᱤᱸᱫᱩᱨ ᱫᱚ ᱠᱟᱹᱴᱤᱡ ᱥᱤᱸᱫᱩᱨᱚᱜ ᱵᱤᱱ᱾ ᱭᱳ, ᱦᱟᱱᱦᱟᱨ ᱢᱮᱭᱟᱜ ᱠᱟᱛᱷᱟ ᱫᱚᱦᱚᱭ ᱵᱤᱱ, ᱵᱟᱹᱵᱤᱱ ᱥᱤᱸᱫᱩᱨ ᱞᱮᱱᱠᱷᱟᱱ ᱦᱚᱯᱚᱱᱤᱧ ᱮ ᱚᱥᱟᱹᱜᱩᱱᱚᱜᱼᱟ᱾ ᱢᱤᱫ ᱫᱷᱟᱣ ᱤᱧ ᱞᱟᱹᱭ ᱠᱟᱜᱼᱟ ᱥᱮ, ᱤᱧ ᱫᱚ ᱵᱟᱹᱧ ᱥᱤᱸᱫᱩᱨᱚᱜᱼᱟ᱾ ᱥᱟᱱᱛᱟᱲ ᱚᱲᱟᱜ ᱨᱤᱱᱤᱡ ᱵᱟᱹᱦᱩ ᱠᱩᱲᱤ ᱠᱟᱱᱟ ᱵᱤᱱ, ᱵᱟᱹᱵᱤᱱ ᱥᱤᱸᱫᱩᱨᱚᱜᱼᱟ ᱪᱮᱫᱟᱜ? ᱚᱱᱟ ᱥᱤᱸᱫᱩᱨ ᱨᱮ ᱢᱤᱫ ᱞᱮᱠᱟᱱ ᱵᱤᱥ ᱢᱮᱱᱟᱜᱼᱟ᱾ ᱵᱚᱦᱚᱜ ᱨᱮ ᱵᱟᱨᱮ ᱵᱟᱨᱮ ᱥᱤᱸᱫᱩᱨ ᱞᱮᱱᱠᱷᱟᱱ ᱢᱟᱹᱱᱢᱤᱭᱟᱜ ᱟᱭᱥᱚ ᱠᱚᱢᱚᱜᱼᱟ᱾ ᱚᱱᱟ ᱥᱤᱸᱫᱩᱨ ᱛᱮ ᱤᱧᱟᱹᱜ ᱵᱚᱦᱚᱜ ᱨᱮ ᱵᱟᱨᱮ ᱵᱟᱨᱮ ᱥᱤᱸᱫᱩᱨ ᱠᱟᱛᱮ ᱤᱧᱟᱹᱜ ᱟᱭᱥᱚ ᱠᱚᱢ ᱦᱚᱪᱚ ᱨᱮᱭᱟᱜ ᱞᱟᱹᱠᱛᱤ ᱵᱟᱹᱱᱩᱜ ᱟᱱᱟ᱾ ᱵᱟᱝᱟ ᱵᱟᱹᱦᱩ, ᱡᱟᱦᱟᱱᱟᱜ ᱜᱮᱵᱤᱱ ᱢᱮᱱ, ᱛᱮᱦᱮᱧ ᱟᱹᱵᱤᱱ ᱥᱤᱸᱫᱩᱨᱚᱜ ᱛᱮᱜᱮ ᱦᱩᱭ ᱟᱹᱵᱤᱱᱟ᱾ ᱱᱮ ᱵᱟᱹᱦᱩ, ᱥᱤᱸᱫᱩᱨᱚᱜ ᱵᱤᱱ᱾ ᱴᱷᱤᱠ ᱜᱮᱭᱟ, ᱤᱧᱤᱧ ᱥᱤᱸᱫᱩᱨᱚᱜᱼᱟ᱾ ᱟᱪᱪᱷᱟ, ᱟᱹᱵᱤᱱᱟᱜ ᱞᱟᱹᱭ ᱛᱮᱭᱟᱜ ᱠᱟᱛᱷᱟ ᱫᱚ ᱱᱚᱣᱟ ᱠᱟᱱᱟ, ᱤᱧ ᱵᱟᱹᱧ ᱥᱤᱸᱫᱩᱨ ᱞᱮᱱᱠᱷᱟᱱ ᱦᱚᱯᱚᱱ ᱢᱮ ᱚᱥᱟᱹᱜᱩᱱᱚᱜᱼᱟᱭ᱾ ᱵᱟᱝ ᱥᱤᱸᱫᱩᱨ ᱠᱟᱛᱮ ᱛᱤᱱᱟᱹᱜ ᱚᱥᱟᱹᱜᱩᱱᱟ, ᱚᱱᱟ ᱤᱧ ᱛᱮᱦᱮᱧ ᱯᱚᱨᱠᱷᱟ ᱠᱟᱛᱮᱧ ᱧᱮᱞᱟ᱾ ᱢᱟᱱᱮ? ᱦᱟᱱᱦᱟᱨᱤᱧ ᱟᱡᱟᱜ ᱢᱚᱞᱚᱝ ᱨᱮ ᱪᱟᱸᱫᱚ ᱞᱮᱠᱟ ᱱᱟᱹᱱ ᱢᱟᱨᱟᱝ ᱮ ᱴᱤᱠᱞᱤ ᱠᱟᱱᱟ, ᱥᱟᱶᱛᱮ ᱦᱚᱨᱟᱥᱤ ᱨᱮ ᱫᱟᱨᱟᱝ ᱫᱟᱨᱟᱝ ᱮ ᱥᱤᱸᱫᱩᱨ ᱟᱠᱟᱱᱟ᱾ ᱟᱢᱟᱜ ᱥᱟᱹᱜᱩᱱ ᱞᱟᱹᱜᱤᱫ, ᱟᱢᱟᱜ ᱟᱭᱥᱟ ᱵᱟᱲᱦᱟᱣ ᱞᱟᱹᱜᱤᱫ᱾ ᱵᱟᱹᱦᱩ᱾ ᱦᱟᱱᱦᱟᱨᱤᱧᱟᱜ ᱥᱤᱸᱫᱩᱨ ᱡᱚᱫ ᱜᱤᱰᱤ ᱠᱟᱛᱮᱧ ᱧᱮᱞᱟ, ᱥᱚᱸᱜᱮ ᱜᱮ ᱟᱢᱮᱢ ᱜᱩᱡᱩᱜ ᱛᱮ ᱦᱟᱱᱦᱟᱨᱤᱧ ᱥᱚᱸᱜᱮ ᱜᱮ ᱨᱟᱺᱰᱤ ᱛᱟᱨᱟᱜ ᱠᱟᱱᱟᱭ ᱥᱮ ᱵᱟᱝᱟ? ᱵᱟᱹᱦᱩ, ᱠᱷᱚᱵᱚᱨᱫᱟᱨ! ᱪᱮᱫ ᱤᱧᱮᱢ ᱫᱟᱞᱤᱧᱟ? ᱦᱩᱥᱤᱭᱟᱨᱚᱜ ᱢᱮ ᱢᱮᱛᱟᱢ ᱠᱟᱹᱱᱟᱹᱧ᱾ ᱤᱧᱟᱜ ᱦᱚᱲᱢᱚ ᱨᱮ ᱛᱤᱢ ᱜᱤᱰᱤ ᱠᱟᱜ ᱥᱮ, ᱟᱹᱵᱤᱱ ᱦᱟᱲᱟᱢ ᱵᱩᱰᱷᱤ ᱵᱟᱱᱟ ᱦᱚᱲ ᱱᱚᱣᱟ ᱚᱲᱟᱜ ᱠᱷᱚᱱ ᱤᱧ ᱰᱷᱟᱠᱟ ᱛᱩᱫ ᱜᱤᱰᱤ ᱠᱟᱵᱤᱱᱟ᱾ ᱵᱟᱹᱵᱩ ᱟᱭᱳ! ᱧᱮᱞ ᱠᱮᱭᱟᱢ ᱵᱟᱹᱵᱩ ᱟᱵᱟ, ᱢᱮᱫ ᱯᱮᱨᱮᱡ ᱮᱢ ᱧᱮᱞ ᱠᱮᱭᱟ᱾ ᱱᱚᱣᱟ ᱠᱟᱛᱷᱟ ᱦᱚᱸ ᱡᱟᱣ ᱞᱮᱠᱟ ᱰᱟᱸᱰᱟ ᱨᱮᱢ ᱴᱷᱮᱢᱟ ᱟᱹᱜᱩᱭᱟ᱾ ᱛᱤᱱᱟᱹᱜ ᱟᱫᱚ ᱵᱚᱛᱚᱨ ᱥᱟᱛᱞᱟ ᱫᱮᱭᱟ ᱠᱟᱛᱮ ᱱᱚᱰᱮ ᱞᱟᱝ ᱛᱟᱦᱮᱱᱟ᱾ ᱵᱟᱹᱵᱩ, ᱯᱟᱨᱟᱵᱽ ᱞᱮᱠᱟᱱ ᱫᱤᱱ ᱨᱮ ᱤᱧᱟᱜ ᱢᱚᱞᱚᱝ ᱥᱤᱸᱫᱩᱨ ᱡᱚᱫ ᱜᱤᱰᱤ ᱞᱟᱹᱜᱤᱫ ᱛᱮ ᱛᱤᱢ ᱞᱟᱦᱟ ᱫᱟᱲᱮᱭᱟᱜᱼᱟ ᱵᱟᱹᱦᱩ? ᱟᱢ ᱫᱚ ᱯᱟᱯ ᱡᱩᱨᱟᱢᱟ ᱵᱟᱹᱦᱩ, ᱟᱢ ᱫᱚ ᱯᱟᱯ ᱡᱩᱨᱟᱢᱟ᱾ ᱢᱚᱢᱚᱛᱟᱡᱽ, ᱢᱚᱢᱚᱛᱟᱡᱽ, ᱭᱟ ᱢᱚᱢᱚᱛᱟᱡᱽ᱾ ᱪᱮᱫ ᱮᱢ ᱦᱚᱦᱚᱭᱮᱫᱼᱟ ᱜᱚ? ᱪᱮᱫ ᱤᱧ ᱦᱚᱦᱚᱭᱮᱫᱼᱟ? ᱫᱩᱥᱮ ᱧᱮᱞ ᱢᱮ ᱯᱤᱸᱰᱟᱹ ᱪᱮᱫ ᱤᱧ ᱫᱚᱦᱚ ᱦᱚᱴᱚ ᱟᱠᱟᱫᱼᱟ᱾ ᱪᱮᱫ ᱮᱢ ᱫᱚᱦᱚ ᱦᱚᱴᱚ ᱟᱠᱟᱫᱼᱟ ᱜᱚ? ᱟᱨᱮ, ᱱᱟᱣᱟ ᱠᱟᱨᱛᱮ ᱜᱷᱟᱨᱚᱸᱡᱽ ᱛᱤᱸᱜᱩ ᱞᱮᱱᱠᱷᱟᱱ ᱪᱮᱫ ᱪᱮᱫ ᱞᱟᱹᱠᱛᱤᱜᱼᱟ? ᱪᱟᱣᱞᱮ, ᱩᱛᱩ, ᱵᱩᱞᱩᱝ, ᱥᱩᱱᱩᱢ, ᱥᱮᱸᱫᱮᱫ, ᱥᱟᱵᱚᱱ ᱴᱷᱮᱱ ᱠᱷᱚᱱ ᱮᱛᱚᱦᱚᱵ ᱠᱟᱛᱮ ᱴᱩᱠᱩᱡ, ᱴᱷᱤᱞᱤ, ᱦᱟᱴᱟᱜ ᱫᱷᱟᱹᱨᱤᱡ ᱫᱷᱟᱹᱵᱤᱡ᱾ ᱳᱦ, ᱵᱟᱡᱟᱨ ᱡᱟᱠᱤᱧ ᱠᱤᱨᱤᱧ ᱟᱹᱜᱩ ᱟᱠᱟᱫ ᱜᱤᱧ ᱵᱩᱡᱷᱟᱹᱣᱮᱫᱼᱟ᱾ ᱤᱧ ᱠᱷᱟᱹᱛᱤᱨ ᱟᱢ ᱦᱚᱸᱢ ᱦᱟᱨᱠᱮᱛᱚᱜ ᱠᱟᱱᱟ ᱵᱟᱝ ᱥᱮ ᱜᱚ? ᱟᱢ ᱠᱷᱟᱹᱛᱤᱨ ᱵᱟᱝᱠᱷᱟᱱ? ᱟᱨᱮ, ᱵᱷᱟᱲᱟ ᱚᱲᱟᱜ ᱨᱮᱞᱟᱝ ᱛᱟᱦᱮᱸ ᱠᱟᱱ ᱛᱟᱦᱮᱸᱫ᱾ ᱦᱳᱴᱮᱞ ᱨᱮᱞᱟᱝ ᱡᱚᱢᱮᱫ ᱛᱟᱦᱮᱸᱫ᱾ ᱡᱟᱞᱟ ᱦᱚᱸ ᱵᱟᱹᱱᱩᱜ ᱥᱮ ᱡᱷᱟᱢᱮᱞᱟ ᱦᱚᱸ ᱵᱟᱹᱱᱩᱜ᱾ ᱱᱤᱡ ᱡᱟᱞᱟ ᱨᱮ ᱚᱢᱞᱟᱱ ᱛᱟᱦᱮᱸ ᱠᱟᱱᱟ᱾ ᱪᱮᱫ ᱡᱟᱹᱛ ᱨᱮ ᱟᱢᱟᱜ ᱵᱟᱝ ᱜᱟᱱ ᱞᱮᱱᱟ, ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱳᱴᱮᱞ ᱨᱮ ᱟᱫᱚ ᱵᱟᱞᱟᱝ ᱡᱚᱢᱟ, ᱤᱧᱤᱧ ᱤᱥᱤᱱ ᱟᱨᱚ ᱟᱞᱟᱝᱟ᱾ ᱡᱤᱫ ᱮᱢ ᱥᱟᱵ ᱩᱨᱤᱡ ᱠᱮᱜᱼᱟ᱾ ᱢᱤᱫ ᱫᱤᱱ ᱵᱟᱨᱥᱤᱧ ᱜᱮᱥᱮ ᱦᱳᱴᱮᱞ ᱨᱮ ᱡᱚᱢ ᱜᱟᱱᱚᱜᱼᱟ, ᱫᱤᱱ ᱦᱤᱞᱳᱜ ᱫᱚ ᱜᱟᱱᱚᱜᱼᱟ? ᱟᱨᱮ, ᱜᱟᱱᱚᱜ ᱵᱟᱝ ᱜᱟᱱᱚᱜ ᱠᱟᱛᱷᱟ ᱪᱮᱫᱟᱜ ᱮᱢ ᱢᱮᱱᱮᱜᱼᱟ? ᱪᱩᱞᱦᱟᱹ ᱥᱩᱨ ᱨᱮ ᱫᱩᱲᱩᱵ ᱠᱚᱜ ᱠᱩᱲᱤ ᱦᱚᱯᱚᱱᱟᱜ ᱢᱤᱫᱴᱟᱝ ᱢᱟᱨᱟᱝ ᱵᱮᱢᱟᱨ ᱠᱟᱱ ᱛᱟᱯᱮᱭᱟ᱾ ᱦᱳᱴᱮᱞ ᱨᱮ ᱡᱚᱢ ᱫᱚ ᱚᱠᱟᱨᱮᱢ ᱠᱩᱥᱤᱭᱟᱜᱼᱟ? ᱪᱩᱞᱦᱟᱹ ᱥᱩᱨ ᱨᱮ ᱫᱩᱲᱩᱵ ᱠᱚᱜ ᱠᱩᱲᱤ ᱦᱚᱯᱚᱱᱟᱜ ᱵᱮᱢᱟᱨ ᱫᱚ ᱵᱟᱝ ᱠᱟᱱᱟ ᱜᱚ᱾ ᱱᱚᱣᱟ ᱢᱟ ᱠᱩᱲᱤ ᱦᱚᱯᱚᱱᱟᱜ ᱫᱷᱚᱨᱚᱢ ᱠᱟᱱᱟ᱾ ᱟᱯᱱᱟᱨᱟᱜ ᱛᱤ ᱛᱮ ᱤᱥᱤᱱ ᱵᱟᱥᱟᱝ ᱠᱟᱛᱮ ᱟᱯᱱᱟᱨ ᱨᱮᱱ ᱜᱤᱫᱽᱨᱟᱹ ᱯᱤᱫᱽᱨᱟᱹ, ᱦᱟᱱᱦᱟᱨ ᱦᱚᱧᱦᱟᱨ᱾ ᱟᱨᱮ, ᱪᱤᱠᱟᱹᱭᱮᱱᱟᱢ? ᱵᱟᱝᱟ, ᱪᱮᱫ ᱦᱚᱸ ᱵᱟᱝᱟ᱾ ᱤᱧ ᱵᱟᱰᱟᱭ ᱜᱮ ᱢᱚᱢᱚᱛᱟᱡᱽ, ᱦᱟᱱᱦᱟᱨ ᱦᱚᱧᱦᱟᱨ ᱠᱟᱛᱷᱟᱢ ᱩᱭᱦᱟᱹᱨ ᱜᱚᱫ ᱠᱮᱫ ᱠᱷᱟᱱ ᱜᱮ ᱨᱟᱜ ᱵᱟᱢ ᱥᱟᱢᱵᱲᱟᱣ ᱫᱟᱲᱮᱭᱟᱜᱼᱟ᱾ ᱪᱮᱫ ᱤᱧ ᱪᱤᱠᱟᱹᱭᱟ ᱢᱟᱥᱮ ᱞᱟᱹᱭ ᱢᱮ? ᱟᱭᱳ ᱵᱟᱵᱟ ᱨᱚᱛᱚᱱ ᱟᱢ ᱠᱷᱟᱹᱛᱤᱨ ᱵᱩᱡᱷᱟᱹᱣ ᱠᱚ ᱞᱟᱹᱜᱤᱫ ᱛᱤᱱᱟᱹᱜ ᱤᱧ ᱨᱤᱠᱟᱹ ᱞᱮᱜᱼᱟ, ᱢᱮᱱᱠᱷᱟᱱ ᱩᱱᱠᱩ ᱟᱢ ᱚᱱᱟ ᱚᱲᱟᱜ ᱨᱤᱱᱤᱡ ᱠᱤᱢᱤᱱ ᱢᱮᱱᱛᱮ ᱵᱟᱛᱟᱣ ᱢᱮ ᱢᱟ ᱥᱟᱺᱜᱤᱧ ᱨᱮᱭᱟᱜ ᱠᱟᱛᱷᱟ, ᱟᱢᱟᱜ ᱢᱮᱫᱦᱟ ᱯᱟᱨᱡᱟᱛ ᱵᱟᱝᱠᱚ ᱧᱮᱞᱟ ᱢᱮᱱᱛᱮ ᱠᱚ ᱞᱟᱹᱭ ᱠᱮᱜᱼᱟ᱾ ᱟᱢ ᱩᱱᱟᱹᱜ ᱠᱟᱛᱷᱟᱢ ᱤᱫᱤ ᱟᱹᱜᱩᱭᱮᱫᱼᱟ ᱪᱮᱫᱟᱜ ᱜᱚ? ᱡᱤᱵᱚᱱ ᱨᱮ ᱚᱠᱟ ᱛᱤᱥ ᱦᱚᱸ ᱵᱟᱝ ᱧᱟᱢᱚᱜᱚᱜᱼᱟ, ᱚᱱᱟ ᱩᱱᱟᱹᱜ ᱮᱢ ᱩᱭᱦᱟᱹᱨᱟᱜ ᱠᱟᱱᱟᱢ ᱪᱮᱫᱟᱜ? ᱠᱷᱟᱹᱞᱤ ᱤᱧ ᱠᱷᱟᱹᱛᱤᱨ ᱜᱮ ᱟᱢᱟᱜ ᱡᱤᱵᱚᱱ ᱫᱚ ᱵᱚᱨᱵᱟᱫ ᱮᱱ ᱛᱟᱢᱟ᱾ ᱤᱧ ᱠᱷᱟᱹᱛᱤᱨ ᱛᱮ ᱟᱭᱳ ᱵᱟᱵᱟᱢ ᱫᱮᱭᱟ ᱠᱮᱫ ᱠᱤᱱᱟ, ᱵᱚᱠᱚᱢ ᱵᱚᱭᱦᱟ ᱦᱚᱸᱢ ᱫᱟᱹᱲ ᱵᱟᱹᱜᱤ ᱟᱫᱮᱭᱟ᱾ ᱵᱟᱥ, ᱵᱟᱥ, ᱫᱟᱭᱟᱱᱚ᱾ ᱩᱱᱟᱹᱜ ᱰᱷᱮᱨ ᱫᱟᱭᱟ ᱫᱩᱞᱟᱹᱲ ᱢᱟᱭᱟ ᱜᱚᱦᱚᱲᱚᱜ ᱫᱚ ᱵᱟᱝ ᱵᱩᱜᱤᱭᱟ᱾ ᱧᱮᱞ ᱢᱮᱥᱮ, ᱟᱢ ᱪᱮᱫ ᱤᱧ ᱟᱹᱜᱩ ᱟᱠᱟᱫᱼᱟ? ᱪᱮᱫ ᱠᱟᱱᱟ ᱜᱚ? ᱟᱨᱮ, ᱨᱟᱲᱟᱭ ᱛᱮ ᱧᱮᱞ ᱢᱮᱥᱮ᱾ ᱦᱟᱯᱮ, ᱟᱨᱮ ᱵᱩᱨᱠᱷᱟ, ᱱᱚᱣᱟ ᱫᱚ ᱪᱮᱫ ᱦᱩᱭᱩᱜᱼᱟ? ᱟᱢᱮᱢ ᱦᱚᱨᱚᱜᱟ᱾ ᱤᱧᱤᱧ ᱦᱚᱨᱚᱜᱟ? ᱪᱮᱫᱟᱜ? ᱟᱞᱟᱝ ᱞᱟᱝ ᱵᱟᱯᱞᱟᱭᱮᱱ ᱦᱤᱞᱳᱜ ᱠᱷᱚᱱ ᱛᱮᱦᱮᱧ ᱫᱷᱟᱹᱵᱤᱡ ᱛᱮ ᱢᱤᱫ ᱫᱤᱱ ᱜᱟᱱ ᱦᱚᱸ ᱵᱩᱨᱠᱷᱟ ᱵᱟᱢ ᱦᱚᱨᱚᱜ ᱟᱠᱟᱫᱼᱟ᱾ ᱢᱮᱱᱠᱷᱟᱱ ᱟᱢ ᱵᱩᱨᱠᱷᱟᱢ ᱦᱚᱨᱚᱜ ᱞᱮᱠᱷᱟᱱ ᱵᱟᱝ, ᱤᱧ ᱟᱹᱰᱤ ᱠᱩᱥᱤ ᱜᱤᱧ ᱵᱩᱡᱷᱟᱹᱣᱟ᱾ ᱢᱟᱱᱮ? ᱵᱩᱨᱠᱷᱟ ᱵᱷᱤᱛᱤᱨ ᱠᱷᱚᱱ ᱟᱢᱟᱜ ᱢᱮᱫᱦᱟ ᱵᱟᱝ ᱧᱮᱞᱚᱜ ᱜᱮ ᱛᱟᱦᱮᱸᱫ ᱛᱮ, ᱧᱮᱞᱚᱜ ᱜᱮ ᱛᱟᱦᱮᱸᱫ᱾ ᱯᱟᱹᱛᱭᱟᱹᱜ ᱢᱮ ᱢᱚᱢᱛᱟᱡᱽ, ᱵᱩᱨᱠᱷᱟ ᱛᱮ ᱯᱚᱴᱚᱢ ᱮᱥᱮᱫ ᱟᱠᱟᱱ ᱢᱚᱢᱚᱛᱟᱡᱟᱜ ᱫᱩᱞᱟᱹᱲ ᱢᱟᱭᱟ ᱱᱟᱹᱲᱤ ᱛᱮᱜᱮ ᱵᱤᱨ ᱛᱚᱯᱚᱱ ᱫᱚᱭ ᱡᱷᱟᱹᱞᱤ ᱴᱟᱨᱦᱟᱣ ᱩᱛᱟᱹᱨ ᱞᱮᱱᱟ᱾ ᱢᱮᱱᱠᱷᱟᱱ ᱱᱚᱣᱟ ᱵᱩᱨᱠᱷᱟ ᱦᱚᱨᱚᱜ ᱢᱟᱛᱚ ᱟᱹᱰᱤ ᱥᱮᱫᱟᱭ ᱨᱤᱧ ᱵᱟᱹᱜᱤ ᱥᱟᱹᱨᱤ ᱟᱠᱟᱫᱼᱟ᱾ ᱤᱠᱷᱟᱹᱱ ᱛᱮᱦᱮᱧ ᱫᱚ ᱟᱫᱚ ᱟᱞᱚᱢ ᱢᱟᱱᱟᱭᱟ ᱢᱚᱢᱛᱟᱡᱽ, ᱠᱷᱟᱹᱞᱤ ᱛᱮᱦᱮᱧ ᱛᱮᱫ ᱤᱧ ᱥᱚᱢᱟᱝ ᱨᱮ ᱢᱤᱫ ᱡᱮᱠᱷᱟ ᱦᱚᱨᱚᱜ ᱢᱮ᱾ ᱛᱚᱯᱚᱱ, ᱛᱩᱲᱩᱠ ᱠᱩᱲᱤᱢ ᱵᱟᱯᱞᱟᱭᱮᱱᱟ ᱢᱮᱱᱛᱮᱜᱮ ᱥᱟᱨᱱᱟ ᱫᱷᱚᱨᱚᱢ ᱨᱮᱱᱟᱜ ᱥᱟᱶᱛᱟ ᱥᱮᱨᱣᱟ ᱠᱚᱫᱚ ᱡᱚᱛᱚ ᱢᱤᱫ ᱫᱷᱟᱣ ᱨᱮᱢ ᱦᱤᱲᱤᱧ ᱥᱟᱹᱨᱤ ᱩᱛᱟᱹᱨ ᱠᱮᱜᱼᱟ᱾ ᱢᱟᱱᱮ? ᱤᱧ ᱫᱚ ᱱᱤᱛᱚᱜ ᱠᱷᱮᱨᱣᱟᱞ ᱚᱲᱟᱜ ᱨᱤᱱᱤᱡ ᱦᱚᱱᱠᱤᱢᱤᱱ᱾ ᱠᱷᱮᱨᱣᱟᱞ ᱚᱲᱟᱜ ᱨᱤᱱ ᱦᱚᱱᱠᱤᱢᱤᱱ ᱠᱚᱫᱚ ᱥᱟᱭᱟ ᱥᱟᱹᱲᱤ ᱜᱮᱠᱚ ᱦᱚᱨᱚᱜ ᱵᱟᱸᱫᱮᱭᱟ᱾ ᱚᱠᱟ ᱦᱤᱞᱳᱜ ᱟᱢ ᱥᱟᱶ ᱨᱚᱲ ᱞᱟᱸᱫᱟᱧ ᱮᱛᱚᱦᱚᱵ ᱟᱠᱟᱫᱼᱟ, ᱤᱱᱟᱹ ᱦᱤᱞᱳᱜ ᱨᱮᱜᱮ ᱵᱩᱨᱠᱷᱟ ᱦᱚᱸ ᱛᱩᱫ ᱜᱤᱰᱤ ᱠᱟᱛᱮ ᱥᱟᱭᱟ ᱥᱟᱹᱲᱤ ᱛᱤᱧ ᱯᱟᱞᱟᱴ ᱩᱪᱟᱹᱲ ᱠᱟᱱᱟ᱾ ᱵᱟᱝ ᱢᱚᱢᱛᱟᱡᱽ, ᱟᱞᱟᱝ ᱚᱠᱟ ᱦᱤᱞᱳᱜ ᱞᱟᱝ ᱵᱟᱯᱞᱟᱭᱮᱱᱟ, ᱤᱱᱟᱹ ᱦᱤᱞᱳᱜ ᱟᱞᱟᱝ ᱵᱟᱱᱟ ᱦᱚᱲ ᱞᱟᱝ ᱨᱚᱯᱚᱲ ᱞᱮᱱᱟ᱾ ᱚᱠᱚᱭ ᱦᱚᱸ ᱚᱠᱚᱭᱟᱜ ᱫᱷᱚᱨᱚᱢ ᱵᱟᱞᱟᱝ ᱛᱟᱞᱚᱢᱟ᱾ ᱤᱧ ᱦᱚᱸ ᱠᱷᱮᱨᱣᱟᱞ ᱠᱟᱛᱮ ᱤᱧ ᱛᱟᱦᱮᱱᱟ, ᱟᱢ ᱦᱚᱸ ᱛᱩᱲᱩᱠ ᱠᱟᱛᱮ ᱮᱢ ᱛᱟᱦᱮᱱᱟ᱾ ᱵᱟᱱᱟ ᱦᱚᱲᱟᱜ ᱛᱩᱞᱟᱹ ᱡᱚᱠᱷᱟ ᱛᱮ ᱟᱞᱟᱝᱟᱜ ᱜᱷᱟᱨᱚᱸᱡᱽ ᱪᱚᱲᱟᱜᱼᱟ᱾ ᱤᱧ ᱴᱷᱮᱱ ᱡᱟᱶᱟᱭ ᱠᱟᱛᱮ ᱟᱢᱟᱜ ᱫᱷᱚᱨᱚᱢ ᱮᱢ ᱵᱚᱫᱚᱞᱟ, ᱛᱩᱲᱩᱠ ᱠᱷᱚᱱᱮᱢ ᱠᱷᱮᱨᱣᱟᱞᱚᱜᱼᱟ? ᱵᱟᱝᱟ, ᱵᱟᱝᱟ, ᱱᱩᱱ ᱢᱟᱨᱟᱝ ᱦᱤᱨᱠᱷᱤᱡ ᱫᱚ ᱵᱟᱹᱧ ᱦᱩᱭ ᱫᱟᱲᱮᱭᱟᱜᱼᱟ ᱢᱚᱢᱛᱟᱡᱽ᱾ ᱟᱪᱪᱷᱟ, ᱞᱟᱹᱭ ᱢᱮᱥᱮ, ᱠᱩᱲᱤ ᱦᱚᱯᱚᱱᱟᱜ ᱫᱷᱚᱨᱚᱢ ᱪᱮᱫ? ᱠᱩᱲᱤ ᱦᱚᱯᱚᱱᱟᱜ ᱫᱷᱚᱨᱚᱢ? ᱩᱱᱤ ᱫᱚ ᱦᱤᱱᱫᱩ, ᱢᱩᱥᱚᱞᱢᱟᱱ, ᱠᱷᱨᱤᱥᱴᱟᱱ, ᱠᱷᱮᱨᱣᱟᱞ, ᱡᱟᱦᱟᱱ ᱫᱷᱚᱨᱚᱢ ᱨᱤᱱᱤᱡ ᱜᱮ ᱦᱩᱭ ᱦᱚᱪᱚᱣᱟᱱ ᱥᱮ ᱪᱮᱫᱟᱜ, ᱠᱩᱲᱤ ᱦᱚᱯᱚᱱᱟᱜ ᱫᱷᱚᱨᱚᱢ ᱦᱩᱭᱩᱜ ᱠᱟᱱᱟ ᱟᱡᱤᱡ ᱵᱚᱸᱜᱟ ᱵᱟᱲᱟᱵᱟᱲᱤ ᱡᱟᱶᱟᱭ ᱛᱟᱭ ᱠᱩᱥᱤ ᱦᱚᱪᱚ ᱜᱮ ᱢᱟᱨᱟᱝ ᱫᱷᱚᱨᱚᱢ᱾ ᱤᱧ ᱫᱚ ᱠᱷᱟᱹᱞᱤ ᱠᱩᱲᱤ ᱦᱚᱯᱚᱱᱟᱜ ᱫᱷᱚᱨᱚᱢ ᱜᱤᱧ ᱯᱟᱞᱚᱱ ᱠᱮᱭᱟ᱾ ᱱᱚᱣᱟ ᱨᱮ ᱫᱷᱚᱨᱚᱢ ᱩᱪᱟᱹᱲ ᱱᱟᱪᱟᱨ ᱨᱮᱭᱟᱜ ᱠᱩᱠᱞᱤ ᱜᱮ ᱵᱟᱝ ᱛᱤᱸᱜᱩᱱ ᱠᱟᱱᱟ᱾ ᱢᱚᱢᱛᱟᱡᱽ᱾ ᱛᱩᱲᱩᱠ ᱦᱚᱯᱚᱱ ᱮᱨᱟ ᱠᱟᱱ ᱨᱮᱦᱚᱸ ᱤᱧ ᱫᱚ ᱠᱷᱮᱨᱣᱟᱞ ᱠᱩᱲᱤ ᱦᱚᱯᱚᱱ ᱠᱟᱹᱱᱟᱹᱧ᱾ ᱠᱷᱮᱨᱣᱟᱞ ᱚᱲᱟᱜ ᱨᱤᱧ ᱠᱤᱢᱤᱱᱚᱜ ᱞᱟᱦᱟᱨᱮ ᱠᱷᱮᱨᱣᱟᱞ ᱥᱮᱨᱣᱟ ᱤᱫᱤ ᱠᱟᱛᱮ ᱜᱮᱭᱟᱱᱤᱧ ᱟᱨᱡᱟᱣ ᱟᱠᱟᱣᱱᱟ, ᱡᱟᱹᱛᱤᱧ ᱜᱩᱯᱤ ᱟᱠᱟᱫᱼᱟ, ᱫᱷᱚᱨᱚᱢᱤᱧ ᱪᱟᱨᱪᱟᱣ ᱟᱠᱟᱫᱼᱟ, ᱟᱨᱤᱧ ᱟᱹᱭᱠᱟᱹᱣ ᱟᱠᱟᱫᱼᱟ ᱠᱷᱮᱨᱣᱟᱞ ᱠᱚᱣᱟᱜ ᱯᱟᱨᱟᱵᱽ ᱯᱩᱱᱟᱹᱭ, ᱵᱟᱦᱟ ᱢᱟᱜ ᱢᱚᱬᱮ, ᱵᱚᱸᱜᱟ ᱵᱩᱨᱩ, ᱱᱚᱣᱟ ᱠᱚ ᱟᱸᱫᱷᱟ ᱯᱟᱹᱛᱭᱟᱹᱣ ᱫᱚ ᱵᱟᱝ ᱠᱟᱱᱟ᱾ ᱦᱟᱯᱮᱱ ᱟᱜᱟᱢ ᱫᱤᱱ ᱨᱮ ᱡᱤᱣᱤ ᱦᱚᱲᱢᱚ ᱥᱩᱞᱩᱠ ᱱᱤᱨᱟᱹᱭ ᱛᱟᱦᱮᱱ ᱞᱟᱹᱜᱤᱫ ᱵᱚᱸᱜᱟ ᱵᱩᱨᱩ ᱫᱚ ᱮᱠᱟᱞ ᱛᱮ ᱞᱟᱹᱠᱛᱤ ᱠᱟᱱ ᱜᱮᱭᱟ᱾ ᱤᱧ ᱫᱚ ᱠᱷᱟᱹᱞᱤ ᱢᱤᱫᱴᱟᱝ ᱠᱟᱛᱷᱟᱧ ᱤᱫᱤ ᱟᱹᱜᱩᱭᱮᱫᱼᱟ ᱢᱚᱢᱛᱟᱡᱽ᱾ ᱤᱧ ᱨᱮᱱ ᱟᱭᱳ ᱵᱟᱵᱟ ᱡᱩᱫᱤ ᱟᱢᱟᱜ ᱢᱚᱪᱟ ᱠᱷᱚᱱ ᱱᱚᱣᱟ ᱠᱚ ᱠᱟᱛᱷᱟ ᱠᱤᱱ ᱟᱸᱡᱚᱢ ᱠᱮᱭᱟ, ᱛᱤᱥ ᱨᱮᱦᱚᱸ ᱟᱢ ᱫᱚ ᱚᱲᱟᱜ ᱠᱷᱚᱱᱟᱜ ᱫᱚ ᱵᱟᱹᱠᱤᱱ ᱞᱟᱜᱟ ᱩᱰᱩᱠ ᱫᱟᱲᱮ ᱠᱮᱢᱟ ᱢᱚᱢᱛᱟᱡᱽ᱾ ᱚᱱᱠᱟᱱ ᱚᱞᱚᱝᱜᱟᱨ ᱤᱧ ᱞᱮᱠᱟᱱ ᱯᱚᱦᱟᱲᱤᱭᱟᱹᱣᱟᱜ ᱢᱚᱞᱚᱝ ᱨᱮᱫᱚ ᱵᱟᱝ ᱚᱞ ᱟᱠᱟᱱᱟ ᱜᱚ, ᱢᱮᱱᱠᱷᱟᱱ ᱤᱧᱟᱜ ᱢᱚᱱᱮ ᱢᱮᱱᱮᱜᱼᱟᱭ᱾ ᱪᱮᱫ ᱮ ᱢᱮᱱᱮᱜᱼᱟ? ᱚᱱᱟ ᱠᱟᱛᱷᱟ ᱫᱚ ᱛᱟᱭᱚᱢ ᱛᱤᱧ ᱞᱟᱹᱭᱟᱢᱟ᱾ ᱟᱪᱪᱷᱟ, ᱤᱧ ᱟᱢ ᱴᱷᱮᱱᱤᱧ ᱡᱟᱶᱟᱭ ᱟᱠᱟᱱᱟ, ᱥᱟᱹᱨᱤ ᱠᱟᱛᱷᱟ ᱞᱟᱹᱭ ᱢᱮᱥᱮ ᱜᱚ, ᱛᱚᱯᱚᱱ ᱢᱩᱨᱢᱩᱭᱤᱡ ᱵᱟᱹᱦᱩ ᱞᱮᱠᱟ ᱤᱧᱤᱧ ᱧᱮᱞᱚᱜ ᱠᱟᱱᱛᱮ? ᱢᱟᱱᱮ? ᱦᱚᱲᱟᱜ ᱥᱤᱨᱮ ᱵᱤᱱ ᱥᱤᱸᱫᱩᱨ ᱛᱮ ᱠᱷᱮᱨᱣᱟᱞ ᱚᱲᱟᱜ ᱨᱤᱱᱤᱡ ᱵᱟᱹᱦᱩ ᱠᱩᱲᱤ ᱢᱮᱱᱛᱮ ᱫᱚ ᱪᱤᱠᱟᱹᱛᱤᱧ ᱵᱚᱞᱚᱜᱼᱟ? ᱩᱭᱦᱟᱹᱨ ᱮᱫᱟᱢ ᱥᱮ ᱵᱟᱝᱟ ᱵᱟᱹᱧ ᱵᱟᱲᱟᱭᱟ, ᱢᱮᱱᱠᱷᱟᱱ ᱛᱮᱦᱮᱧ ᱫᱤᱱ ᱨᱮ ᱟᱞᱟᱝ ᱫᱚ ᱯᱩᱭᱞᱩ ᱞᱟᱝ ᱧᱮᱯᱮᱞ ᱞᱮᱱᱟ, ᱯᱩᱭᱞᱩ ᱞᱟᱝ ᱨᱚᱯᱚᱲ ᱞᱮᱱᱟ, ᱯᱩᱭᱞᱩ ᱞᱟᱝ ᱧᱟᱯᱟᱢ ᱞᱮᱱᱟ, ᱢᱟᱞᱟ ᱢᱩᱫᱟᱹᱢ ᱞᱟᱝ ᱮᱯᱮᱢ ᱞᱮᱱᱟ, ᱫᱩᱞᱟᱹᱲ ᱫᱩᱯᱩᱞᱟᱹᱲ ᱚᱢᱮᱞᱟ ᱞᱟᱝ ᱟᱞᱟᱭ ᱟᱯᱞᱟᱭ ᱞᱮᱱᱟ᱾ ᱛᱮᱦᱮᱧ ᱫᱤᱱ ᱨᱮᱜᱮ ᱟᱞᱟᱝᱟᱜ ᱵᱟᱯᱞᱟ ᱦᱚᱸ ᱦᱩᱭ ᱞᱮᱱᱟ᱾ ᱟᱨ ᱚᱱᱟ ᱫᱤᱱ ᱨᱮᱜᱮ ᱛᱮᱦᱮᱧ ᱦᱚᱸ ᱱᱟᱣᱟ ᱠᱟᱨᱛᱮ ᱜᱷᱟᱨᱚᱸᱡᱽ ᱞᱟᱝ ᱛᱤᱸᱜᱩᱭ ᱞᱟᱹᱜᱤᱫ᱾ ᱢᱟᱥᱮ ᱜᱚ, ᱛᱮᱦᱮᱧ ᱞᱮᱠᱟᱱ ᱥᱟᱹᱜᱩᱱ ᱢᱟᱦᱟ ᱨᱮ ᱟᱢ ᱛᱮᱫ ᱛᱮ ᱤᱧᱟᱜ ᱦᱚᱨᱟᱥᱤ ᱨᱮ ᱯᱩᱭᱞᱩ ᱥᱤᱸᱫᱩᱨᱤᱧ ᱢᱮ᱾ ᱮᱭ, ᱢᱟᱥᱮ ᱜᱚ᱾